ᱟᱨ ᱢᱤᱫᱴᱮᱱ ᱞᱟᱭᱤᱵᱷ ᱵᱷᱤᱰᱤᱭᱳ ᱦᱮᱡ ᱦᱩᱭᱱᱟ᱾ ᱡᱟᱦᱟᱸ ᱫᱚ ᱱᱚᱣᱟ ᱫᱚ ᱱᱟᱦᱟᱜ ᱵᱟᱹᱲᱛᱤ ᱡᱷᱟᱹᱞ ᱫᱚ ᱵᱟᱵᱚ ᱵᱮᱱᱟᱣᱟ ᱱᱟᱦᱟᱜ, ᱞᱟᱜᱽ ᱵᱷᱟᱜᱽ ᱤᱱᱟᱹ 10 ᱢᱤᱱᱤᱴ ᱯᱟᱠᱟ ᱯᱟᱠᱤ ᱛᱟᱦᱮᱱᱟ ᱱᱟᱦᱟᱜ᱾ ᱵᱷᱤᱰᱤᱭᱳ ᱠᱚ ᱟᱹᱰᱤ ᱫᱤᱱ ᱦᱩᱭᱱᱟ ᱵᱟᱭ ᱵᱮᱱᱟᱣ ᱦᱩᱭᱩᱜ ᱠᱟᱱ ᱛᱟᱦᱮᱸᱫ, ᱛᱚ ᱛᱮᱦᱮᱧ ᱵᱷᱟᱹᱵᱤ ᱦᱩᱭᱱᱟ ᱡᱮ ᱵᱮᱱᱟᱣ ᱦᱩᱭᱩᱜᱼᱟ᱾ ᱥᱳᱥᱟᱞ ᱢᱤᱰᱤᱭᱟ ᱨᱮ ᱟᱹᱰᱤᱜᱟᱱ ᱵᱷᱤᱰᱤᱭᱳ ᱟᱸᱡᱚᱢᱚᱜ ᱠᱟᱱᱟ, ᱡᱟᱦᱟᱸ ᱠᱚ ᱞᱟᱹᱭ ᱦᱚᱪᱚᱭᱮᱫᱼᱟ ᱡᱮ ᱱᱚᱝᱠᱟ ᱦᱟᱱᱠᱟ᱾ ᱛᱚ ᱤᱧ ᱫᱚ ᱥᱟᱱᱛᱟᱲ ᱠᱚ ᱠᱩᱠᱞᱤ ᱥᱟᱱᱟᱧ ᱠᱟᱱᱟ, ᱟᱠᱚ ᱪᱮᱫ ᱠᱚ ᱤᱪᱪᱷᱟᱹᱭᱮᱫᱼᱟ, ᱪᱮᱫ ᱟᱠᱚᱣᱟᱜ ᱢᱚᱱᱮᱨᱮ ᱪᱮᱫ ᱪᱟᱹᱞᱩ ᱟᱠᱟᱱᱟ, ᱟᱠᱚ ᱠᱚ ᱞᱟᱹᱭ ᱫᱟᱲᱮᱭᱟᱜᱼᱟ᱾ ᱞᱟᱦᱟ ᱛᱮᱦᱚᱸ ᱟᱵᱚ ᱳᱰᱤᱥᱟ ᱨᱮ ᱵᱷᱮᱜᱟᱨ ᱡᱟᱹᱛ ᱟᱹᱫᱤᱵᱟᱹᱥᱤ ᱦᱚᱲ ᱠᱚᱦᱚᱸ ᱠᱚ ᱢᱩᱠᱠᱷᱚ ᱢᱚᱱᱛᱨᱤ ᱞᱮᱱ ᱜᱮᱭᱟ, ᱟᱹᱫᱤᱵᱟᱹᱥᱤ ᱟᱨ ᱵᱟᱝᱢᱟ SC ᱠᱚᱦᱚᱸ ᱠᱚ ᱢᱩᱠᱠᱷᱚ ᱢᱚᱱᱛᱨᱤ ᱞᱮᱱ ᱜᱮᱭᱟ᱾ ᱛᱚ ᱱᱤᱭᱟᱹ ᱫᱷᱟᱣ ᱡᱟᱦᱟᱸ ᱥᱟᱱᱛᱟᱲ ᱦᱚᱲᱮ ᱢᱩᱠᱠᱷᱚ ᱢᱚᱱᱛᱨᱤ ᱠᱟᱱᱟ, ᱛᱚ ᱱᱩᱭ ᱢᱩᱠᱠᱷᱚ ᱢᱚᱱᱛᱨᱤ 5 ᱵᱚᱨᱥᱚ ᱠᱚ ᱯᱩᱨᱟᱹᱣ ᱦᱚᱪᱚᱭᱟ ᱛᱚ ᱥᱮ ᱵᱟᱝ? ᱱᱚᱣᱟ ᱤᱫᱤ ᱠᱟᱛᱮ ᱟᱹᱰᱤ ᱡᱳᱨ ᱦᱟᱱᱟ ᱱᱟᱣᱟ ᱠᱟᱛᱷᱟ ᱥᱳᱥᱟᱞ ᱢᱤᱰᱤᱭᱟ ᱨᱮ ᱦᱤᱡᱩᱜ ᱠᱟᱱᱟ ᱟᱨ ᱦᱚᱲ ᱠᱚ ᱯᱳᱥᱴ ᱠᱚ ᱟᱲᱟᱜᱮᱜᱼᱟ ᱡᱮ ᱛᱤᱱᱟᱹᱝ ᱯᱮ ᱠᱩᱥᱤᱭᱟᱭ ᱠᱟᱱᱟ, ᱛᱤᱱᱟᱹᱝ ᱵᱟᱯᱮ ᱠᱩᱥᱤᱭᱟᱭ ᱠᱟᱱᱟ᱾ ᱛᱚ ᱟᱯᱮ ᱞᱟᱹᱭ ᱛᱟᱵᱚᱱ ᱯᱮ ᱱᱚᱣᱟ ᱤᱫᱤ ᱠᱟᱛᱮ᱾ ᱟᱨ ᱢᱤᱫᱴᱟᱝ ᱠᱟᱛᱷᱟ ᱦᱩᱭᱱᱟ, ᱡᱟᱦᱟᱸᱭ ᱪᱷᱟᱹᱛᱤᱠ ᱮ ᱫᱩᱲᱩᱵᱼᱟ ᱟᱨ ᱥᱟᱱᱛᱟᱲ ᱦᱚᱲ ᱠᱚ, ᱟᱹᱫᱤᱵᱟᱹᱥᱤ ᱦᱚᱲ ᱠᱚ ᱪᱟᱞᱟᱣ ᱛᱮ ᱩᱱᱤ ᱡᱟᱦᱟᱱᱟᱜ ᱯᱮ ᱢᱮᱱ ᱫᱟᱲᱮᱭᱟᱭᱟ ᱡᱮ ᱱᱚᱣᱟ ᱞᱟᱹᱠᱛᱤᱭᱟᱞᱮ ᱠᱟᱱᱟ, ᱱᱚᱣᱟ ᱮᱢᱟ ᱞᱮᱯᱮ, ᱟᱯᱮᱭᱟᱜ ᱵᱷᱟᱥᱟ ᱛᱮ ᱟᱯᱮ ᱯᱮ ᱵᱩᱡᱷᱟᱹᱣ ᱦᱚᱪᱚ ᱫᱟᱲᱮᱭᱟᱜᱼᱟ᱾ ᱟᱨ ᱟᱯᱮᱭᱟᱜ ᱠᱟᱛᱷᱟ ᱦᱚᱸ ᱵᱩᱡᱷᱟᱹᱣ ᱞᱮᱠᱟ ᱟᱹᱭᱠᱟᱹᱜ ᱠᱟᱱᱟ ᱥᱮ ᱵᱟᱝᱟ? ᱟᱨ ᱡᱩᱫᱤ ᱱᱚᱣᱟ ᱪᱚᱴ ᱨᱮ ᱡᱟᱦᱟᱸᱭ ᱪᱷᱟᱹᱛᱤᱠ ᱮ ᱫᱩᱲᱩᱵᱼᱟ, ᱛᱚ ᱟᱯᱮ ᱡᱟᱦᱟᱱᱟᱜ ᱯᱮ ᱩᱭᱦᱟᱹᱨ ᱟᱠᱟᱫ ᱟᱹᱫᱤᱵᱟᱹᱥᱤᱭᱟᱜ ᱥᱟᱱᱛᱟᱲ ᱞᱟᱹᱜᱤᱫ ᱡᱟᱦᱟᱱᱟᱜ ᱡᱤᱱᱤᱥ ᱠᱚ, ᱚᱱᱟ ᱠᱚᱯᱮ ᱠᱚᱨᱟᱣ ᱫᱟᱲᱮᱭᱟᱜᱼᱟ ᱥᱮ ᱵᱟᱯᱮ ᱠᱚᱨᱟᱣ ᱫᱟᱲᱮᱭᱟᱜᱼᱟ, ᱚᱱᱟ ᱢᱟ ᱵᱟᱭ ᱵᱟᱰᱟᱭᱚᱜ ᱠᱟᱱᱟ᱾ ᱢᱮᱱᱠᱷᱟᱱ ᱱᱤᱛᱚᱜ ᱥᱩᱡᱳᱜᱽ ᱢᱮᱱᱟᱜ ᱨᱮ ᱟᱹᱫᱤᱵᱟᱹᱥᱤ ᱢᱚᱱ ᱥᱚᱨᱠᱟᱨ ᱡᱟᱦᱟᱱᱟᱜ ᱢᱟᱜᱽ ᱠᱚ ᱢᱮᱱᱟᱜ ᱛᱟᱯᱮᱭᱟ, ᱡᱚᱛᱚ ᱟᱡ ᱥᱟᱢᱱᱟ ᱨᱮ ᱫᱚᱦᱚᱭ ᱛᱟᱵᱚᱱ ᱯᱮ᱾ ᱚᱱᱟ ᱤᱫᱤ ᱠᱟᱛᱮ ᱟᱡ ᱪᱮᱫ ᱮ ᱞᱟᱹᱭ ᱨᱩᱣᱟᱹᱲᱮᱜᱼᱟ, ᱚᱱᱟ ᱛᱟᱺᱜᱤ ᱨᱮᱵᱚ ᱛᱟᱦᱮᱱᱟ᱾ ᱟᱨ ᱢᱤᱫᱴᱟᱝ ᱠᱟᱛᱷᱟ ᱦᱩᱭᱱᱟ, ᱟᱯᱮ ᱟᱹᱫᱤᱵᱟᱹᱥᱤ ᱢᱩᱠᱷᱭᱚᱢᱚᱱᱛᱨᱤ ᱵᱟᱝ ᱥᱟᱱᱛᱟᱲ ᱢᱩᱠᱷᱭᱚᱢᱚᱱᱛᱨᱤ ᱪᱮᱫ 5 ᱵᱚᱪᱷᱚᱨ ᱜᱮ ᱧᱮᱞ ᱥᱟᱱᱟᱭᱮᱫ ᱯᱮᱭᱟ? ᱞᱟᱦᱟᱛᱮ ᱟᱯᱮ ᱵᱟᱝ ᱫᱚ ᱧᱮᱞ ᱥᱟᱱᱟᱭᱮᱫ ᱯᱮᱭᱟ? ᱪᱮᱫ ᱢᱟᱱᱮ, ᱛᱤᱸᱜᱩ ᱜᱚᱫ ᱠᱮᱫᱮᱭᱟ ᱠᱚ, 5 ᱵᱚᱪᱷᱚᱨ ᱛᱤᱸᱜᱩᱭᱮᱱᱟ ᱟᱨ ᱠᱚ ᱚᱪᱚᱜ ᱠᱮᱫᱮᱭᱟ᱾ ᱟᱵᱚ ᱥᱟᱱᱛᱟᱲ ᱦᱚᱲᱟᱜ ᱪᱮᱫ ᱤᱭᱟᱹ ᱵᱟᱹᱱᱩᱜ ᱟᱠᱟᱫᱼᱟ? ᱩᱱᱤ ᱡᱩᱫᱤ ᱟᱨ 5 ᱵᱚᱨᱥᱚ, 10 ᱵᱚᱨᱥᱚᱭ ᱛᱟᱦᱮᱱ, ᱚᱱᱠᱟᱱᱟᱜ ᱵᱮᱥᱮ ᱠᱟᱹᱢᱤ, ᱟᱯᱮ ᱡᱩᱫᱤ ᱥᱟᱱᱛᱟᱲ ᱦᱚᱲ ᱠᱚ, ᱟᱹᱫᱤᱵᱟᱹᱥᱤ ᱦᱚᱲ ᱠᱚ ᱡᱩᱫᱤ ᱩᱱᱤ ᱜᱮ ᱵᱟᱯᱮ ᱥᱟᱯᱳᱨᱴᱮᱭᱟ, ᱩᱱᱤ ᱯᱮ ᱨᱟᱹᱜᱤᱭᱟᱭᱟ, ᱛᱚ ᱱᱚᱝᱠᱟᱱ ᱦᱚᱲ ᱛᱟᱭᱱᱚᱢ ᱛᱮ ᱢᱩᱠᱷᱭᱚᱢᱚᱱᱛᱨᱤ ᱠᱚ ᱛᱤᱸᱜᱩ ᱠᱚᱣᱟ ᱠᱤ? ᱨᱟᱡᱽᱱᱤᱛᱤ ᱢᱩᱸᱰᱤ ᱢᱩᱸᱰᱤ ᱦᱚᱲ ᱡᱟᱦᱟᱸ ᱠᱚ ᱛᱤᱸᱜᱩ ᱠᱚ ᱛᱤᱸᱜᱩ ᱜᱚᱫ ᱠᱟᱠᱚᱣᱟ, ᱢᱮᱱᱠᱷᱟᱱ ᱟᱯᱮ ᱡᱩᱫᱤ ᱞᱟᱛᱟᱨ ᱥᱮᱫ ᱠᱷᱚᱱ ᱥᱟᱯᱳᱨᱴ ᱜᱮ ᱵᱟᱭ ᱛᱟᱦᱮᱱᱟ ᱥᱟᱱᱛᱟᱲ ᱦᱚᱲ ᱥᱟᱱᱛᱟᱲ ᱦᱚᱲ ᱤᱫᱤ ᱠᱟᱛᱮ, ᱛᱚ ᱚᱱᱠᱟᱱ ᱦᱚᱲ ᱫᱚ ᱟᱨ ᱞᱟᱦᱟᱛᱮ ᱪᱮᱫ ᱞᱮᱠᱟ ᱨᱮᱠᱚ ᱢᱩᱠᱷᱭᱚᱢᱚᱱᱛᱨᱤ ᱠᱚ ᱵᱮᱱᱟᱜᱼᱟ? ᱛᱚ ᱟᱯᱮ ᱩᱭᱦᱟᱹᱨ ᱛᱟᱵᱚᱱ ᱯᱮ ᱟᱨ ᱵᱷᱟᱹᱵᱤ ᱯᱮ ᱡᱮ ᱱᱤᱛᱚᱜ ᱡᱟᱦᱟᱸ ᱥᱟᱱᱛᱟᱲ ᱢᱩᱠᱷᱭᱚᱢᱚᱱᱛᱨᱤ ᱢᱮᱱᱟᱜ ᱟᱠᱟᱫᱮᱭᱟ ᱳᱰᱤᱥᱟ ᱨᱮ, ᱛᱚ ᱱᱩᱭᱟᱜ ᱥᱟᱶᱛᱮ ᱟᱯᱮ ᱯᱮ ᱛᱟᱦᱮᱱ ᱠᱷᱟᱱ ᱞᱟᱦᱟᱛᱮ ᱟᱡ ᱦᱚᱸᱠᱚ ᱢᱩᱠᱷᱭᱚᱢᱚᱱᱛᱨᱤ ᱫᱟᱲᱮᱭᱟᱭᱟ᱾ ᱟᱨ ᱟᱯᱮᱭᱟᱜ ᱡᱟᱦᱟᱸ ᱠᱚ ᱢᱟᱜᱽ ᱠᱚ ᱛᱟᱦᱮᱱᱟ, ᱚᱱᱟ ᱟᱡᱟᱜ ᱥᱟᱢᱱᱟ ᱨᱮᱯᱮ ᱫᱚᱦᱚ ᱫᱟᱲᱮᱭᱟᱜᱼᱟ ᱟᱨ ᱚᱱᱟ ᱯᱩᱨᱟᱹᱜ ᱞᱮᱠᱟ ᱦᱚᱸ ᱟᱹᱭᱠᱟᱹᱣᱟ᱾ ᱟᱨ ᱡᱩᱫᱤ ᱚᱱᱟ ᱪᱚᱴᱨᱮ ᱡᱟᱦᱟᱸ ᱪᱷᱟᱹᱛᱤᱠ ᱮ ᱦᱤᱡᱩᱜᱼᱟ, ᱛᱚ ᱟᱵᱚᱣᱟᱜ ᱱᱤᱭᱚᱢ ᱠᱟᱹᱱᱩᱱ ᱡᱟᱦᱟᱸ ᱞᱮᱠᱟ ᱢᱮᱱᱟᱜ ᱟᱠᱟᱫ ᱥᱟᱱᱛᱟᱲ ᱦᱚᱲᱟᱜ ᱠᱟᱥᱴᱚᱢᱟᱨᱤ ᱞᱚ ᱠᱚ ᱤᱫᱤ ᱠᱟᱛᱮ, ᱛᱚ ᱱᱚᱣᱟ ᱤᱫᱤ ᱠᱟᱛᱮ ᱟᱯᱮ ᱵᱩᱡᱷᱟᱹᱣ ᱯᱮ, ᱪᱷᱟᱹᱛᱤᱠ ᱢᱟ ᱥᱟᱸᱜᱮ ᱜᱮ ᱟᱡ ᱥᱟᱞᱟᱜ ᱜᱮ ᱢᱮᱥᱟᱢᱮ ᱞᱮᱠᱟᱱ ᱠᱟᱛᱷᱟ ᱜᱮ ᱞᱟᱹᱭᱟᱭ᱾ ᱛᱚ ᱟᱢᱟᱜ ᱠᱟᱛᱷᱟ ᱚᱠᱚᱭ ᱟᱸᱡᱚᱢ ᱟᱨ ᱫᱚᱦᱚᱭ ᱢᱟᱱᱟᱣ ᱵᱟᱛᱟᱣ ᱞᱮᱠᱟ ᱟᱹᱭᱠᱟᱹᱜ ᱠᱟᱱᱟ, ᱩᱱᱤ ᱵᱷᱳᱴᱮᱢ ᱮᱢᱟᱭᱟ, ᱩᱱᱤᱢ ᱥᱟᱯᱳᱨᱴᱮᱭᱟ᱾ ᱛᱚᱵᱮ ᱨᱮᱛᱚ ᱱᱤᱛᱚᱜ ᱥᱟᱱᱛᱟᱲ ᱢᱩᱠᱷᱭᱚᱢᱚᱱᱛᱨᱤ ᱢᱮᱱᱟᱜ ᱠᱟᱫᱮᱭᱟ, ᱱᱩᱭ ᱴᱷᱮᱱ ᱟᱯᱮᱭᱟᱜ ᱜᱚᱨᱚᱡᱽ ᱛᱤᱱᱟᱹᱝ ᱢᱮᱱᱟᱜᱼᱟ, ᱚᱱᱟ ᱫᱮᱠᱷᱟᱣ ᱛᱟᱯᱮ᱾ ᱟᱨ ᱪᱮᱫ ᱠᱚ ᱠᱚᱭ ᱥᱟᱱᱟᱭᱮᱫ ᱯᱮᱭᱟ ᱟᱯᱮ, ᱚᱱᱟ ᱠᱚ ᱟᱯᱮ ᱞᱟᱹᱭᱟᱭ ᱯᱮ ᱟᱨ ᱩᱱᱤ ᱯᱩᱨᱟᱹᱣᱟᱭ᱾ ᱵᱟᱭ ᱯᱩᱨᱟᱹᱣ ᱠᱷᱟᱱ ᱟᱨᱦᱚᱸ ᱟᱵᱚ ᱵᱚᱱ ᱧᱮᱞᱟ᱾ ᱪᱮᱫᱟᱜ ᱥᱮ ᱥᱟᱱᱛᱟᱲ ᱦᱚᱲ ᱥᱟᱱᱛᱟᱲ ᱦᱚᱲᱟᱜ ᱱᱤᱥᱪᱚᱭ ᱯᱩᱨᱟᱹᱣᱟ, ᱚᱱᱟ ᱟᱥᱟ ᱠᱟᱛᱮ ᱜᱮ ᱟᱵᱚ ᱱᱤᱭᱟᱹ ᱫᱷᱟᱣ ᱛᱤᱱᱟᱹᱝ ᱜᱮ ᱥᱟᱱᱛᱟᱲ ᱟᱹᱫᱤᱵᱟᱹᱥᱤ ᱦᱚᱲ ᱢᱮᱱᱟᱜ ᱟᱠᱟᱫ ᱠᱚ ᱛᱟᱦᱮᱸ ᱫᱚ, ᱡᱟᱦᱟᱸ ᱛᱤᱱᱟᱹᱝ ᱜᱮ ᱵᱷᱳᱴ ᱯᱮ ᱮᱢ ᱟᱠᱟᱫ, ᱛᱚ ᱵᱤᱥᱛᱤ ᱠᱟᱭᱛᱮ ᱵᱤᱡᱮᱯᱤ ᱜᱮᱯᱮ ᱫᱟᱲᱮ ᱦᱚᱪᱚ ᱟᱠᱟᱫᱮᱭᱟ᱾ ᱛᱚ ᱚᱱᱟ ᱤᱫᱤ ᱠᱟᱛᱮ ᱱᱤᱛᱚᱜ ᱡᱟᱦᱟᱸ ᱥᱟᱱᱛᱟᱲ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱱᱩᱭ ᱟᱯᱮ ᱞᱟᱹᱜᱤᱫ ᱡᱟᱦᱟᱱᱟᱜ ᱜᱮ ᱵᱟᱝ ᱡᱟᱦᱟᱱᱟᱜ ᱜᱮ ᱠᱟᱹᱢᱤᱭᱟᱭ, ᱚᱱᱟ ᱥᱤᱭᱳᱨ ᱵᱟᱰᱟᱭ ᱟᱠᱟᱫ ᱜᱮᱭᱟ ᱯᱮ᱾ ᱛᱚ ᱟᱯᱮ ᱟᱡ ᱥᱟᱞᱟᱜ ᱡᱚᱲᱟᱣ ᱛᱟᱦᱮᱱ ᱯᱮ, ᱟᱡ ᱥᱚᱯᱳᱨᱴ ᱮ ᱯᱮ᱾ ᱥᱳᱥᱟᱞ ᱢᱤᱰᱤᱭᱟ ᱠᱚᱨᱮ ᱡᱟᱦᱟᱱᱟᱜ ᱠᱚ ᱱᱤᱛ ᱠᱚ ᱯᱳᱥᱴ ᱮᱜᱼᱟ ᱢᱩᱠᱷᱭᱚᱢᱚᱱᱛᱨᱤᱭᱟᱜ ᱦᱮᱱᱰᱮᱞ ᱠᱷᱚᱱ, ᱢᱳᱦᱚᱱ ᱥᱚᱨᱠᱟᱨᱟᱜ ᱦᱮᱱᱰᱮᱞ ᱠᱷᱚᱱ, ᱛᱚ ᱚᱱᱟ ᱧᱮᱞ ᱯᱮ, ᱚᱸᱰᱮ ᱠᱷᱚᱱ ᱵᱟᱲᱟᱭ ᱯᱮ ᱪᱮᱫ ᱪᱮᱫ ᱥᱩᱵᱤᱫᱷᱟ ᱦᱤᱡᱩᱜ ᱠᱟᱱᱟ, ᱪᱮᱫ ᱵᱟᱝ ᱦᱤᱡᱩᱜ ᱠᱟᱱᱟ᱾ ᱟᱨ ᱟᱹᱫᱤᱵᱟᱹᱥᱤ ᱥᱟᱱᱛᱟᱲ ᱦᱚᱲ ᱠᱚ ᱮᱠᱴᱤᱵᱷ ᱛᱟᱦᱮᱱ ᱯᱮ ᱥᱳᱥᱟᱞ ᱢᱤᱰᱤᱭᱟ ᱨᱮ, ᱟᱨ ᱥᱚᱨᱠᱟᱨᱟᱜ ᱯᱮᱡᱽ ᱢᱟᱱᱮ ᱯᱷᱚᱞᱳ ᱨᱮ ᱛᱟᱦᱮᱱ ᱯᱮ ᱠᱚᱱᱴᱤᱱᱤᱭᱩ᱾ ᱪᱮᱫ ᱮ ᱯᱚᱠᱟᱣᱮᱫᱼᱟ, ᱪᱮᱫ ᱟᱯᱮ ᱞᱟᱹᱜᱤᱫ ᱮ ᱨᱚᱲᱮᱫᱼᱟ, ᱪᱮᱫ ᱵᱟᱭ ᱠᱟᱹᱢᱤᱭᱮᱫᱼᱟ, ᱛᱚᱵᱮ ᱨᱮᱛᱚ ᱵᱚ ᱵᱟᱲᱟᱭᱟ᱾ ᱠᱷᱟᱹᱞᱤ ᱴᱤᱵᱷᱤ ᱵᱷᱤᱰᱤᱭᱳ ᱦᱚᱸ ᱧᱮᱞ ᱯᱮ, ᱡᱚᱛᱚ ᱞᱮᱠᱟᱱᱟᱜ ᱧᱮᱞ ᱯᱮ᱾ ᱢᱤᱫᱴᱟᱝ ᱪᱮᱱᱮᱞ ᱨᱮ ᱡᱩᱫᱤ ᱯᱮ ᱫᱩᱲᱩᱵ ᱠᱟᱛᱮ ᱯᱮ ᱧᱮᱞ ᱠᱷᱟᱱ ᱫᱚ ᱵᱟᱭ ᱜᱟᱱᱚᱜᱼᱟ᱾ ᱪᱮᱫᱟᱜ ᱥᱮ ᱢᱤᱫᱴᱟᱝ ᱪᱮᱱᱮᱞ ᱟᱡ ᱚᱠᱟᱭ ᱤᱪᱪᱷᱟᱹᱭᱟ ᱚᱱᱟᱭ ᱞᱟᱹᱭᱟ᱾ ᱟᱹᱫᱤᱵᱟᱹᱥᱤ ᱠᱷᱤᱞᱟᱯ ᱛᱮᱦᱚᱸ ᱞᱟᱹᱭ ᱫᱟᱲᱮᱭᱟᱜᱼᱟ, ᱟᱹᱫᱤᱵᱟᱹᱥᱤ ᱥᱟᱯᱳᱨᱴ ᱛᱮᱦᱚᱸ ᱞᱟᱹᱭ ᱫᱟᱲᱮᱭᱟᱜᱼᱟ᱾ ᱛᱚ ᱟᱯᱮ ᱦᱟᱱᱟ ᱫᱷᱟᱨᱮ ᱨᱮᱱᱟᱜ ᱦᱚᱸ ᱧᱮᱞ ᱯᱮ, ᱱᱚᱣᱟ ᱫᱷᱟᱨᱮ ᱨᱮᱱᱟᱜ ᱦᱚᱸ ᱧᱮᱞ ᱯᱮ, ᱟᱨ ᱚᱸᱰᱮ ᱠᱷᱚᱱ ᱟᱯᱮ ᱵᱤᱪᱟᱹᱨ ᱯᱮ ᱡᱮ ᱚᱠᱟ ᱟᱯᱮ ᱞᱟᱹᱜᱤᱫ ᱴᱷᱤᱠ ᱦᱩᱭᱩᱜᱼᱟ, ᱚᱱᱟ ᱨᱮ ᱟᱯᱮ ᱵᱟᱹᱲᱛᱤ ᱡᱚᱲᱟᱣ ᱛᱟᱦᱮᱱ ᱯᱮ᱾ ᱪᱮᱫᱟᱜ ᱥᱮ ᱨᱟᱡᱽᱱᱤᱛᱤ ᱫᱚ ᱚᱱᱠᱟᱱ ᱜᱮᱭᱟ᱾ ᱞᱟᱦᱟ ᱛᱮᱱᱤᱡ ᱥᱚᱨᱠᱟᱨ ᱨᱮᱦᱚᱸ ᱥᱟᱱᱛᱟᱲ ᱦᱚᱲ ᱢᱩᱠᱠᱷᱚᱢᱚᱱᱛᱨᱤ ᱠᱚ ᱛᱟᱦᱮᱸ ᱞᱮᱱ ᱜᱮᱭᱟ, ᱱᱚᱣᱟ ᱨᱮᱦᱚᱸ ᱥᱟᱱᱛᱟᱲ ᱦᱚᱲ ᱢᱩᱠᱠᱷᱚᱢᱚᱱᱛᱨᱤ ᱫᱷᱟᱹᱵᱤᱡ ᱢᱮᱱᱟᱜ ᱟᱠᱟᱫ ᱠᱚᱣᱟ ᱱᱤᱛᱚᱜ, ᱦᱮᱸ ᱥᱮ ᱵᱟᱝ? ᱛᱚ ᱱᱚᱣᱟ ᱫᱚ ᱟᱯᱮ ᱯᱮ ᱤᱭᱟᱹᱭᱟ ᱡᱮ ᱴᱷᱤᱠ ᱟᱪᱷᱮ, ᱟᱯᱮ ᱚᱠᱚᱭ ᱚᱠᱟ ᱡᱟᱭᱜᱟ ᱨᱮ ᱧᱮᱞ ᱥᱟᱱᱟᱭᱮᱫ ᱯᱮᱭᱟ᱾ ᱥᱟᱱᱛᱟᱲ ᱦᱚᱲ ᱡᱩᱫᱤ ᱟᱯᱮ ᱢᱟᱨᱟᱝ ᱢᱟᱹᱪᱤ ᱨᱮ ᱧᱮᱞ ᱥᱟᱱᱟᱭᱮᱫ ᱯᱮᱭᱟ, ᱛᱚ ᱥᱟᱯᱳᱨᱴ ᱫᱚᱦᱚᱭ ᱯᱮ᱾ ᱟᱨ ᱦᱤᱡᱩᱜ ᱠᱟᱱ ᱫᱤᱱ ᱨᱮ ᱱᱩᱭ ᱜᱮ ᱢᱩᱠᱠᱷᱚᱢᱚᱱᱛᱨᱤ ᱞᱮᱠᱟ ᱟᱯᱮ ᱱᱚᱝᱠᱟ ᱜᱮ ᱵᱷᱳᱴ ᱮᱢ ᱯᱮ᱾ ᱟᱨ ᱟᱯᱮᱭᱟᱜ ᱫᱚᱦᱚᱭ ᱯᱮ ᱡᱮ ᱞᱟᱦᱟ ᱛᱮᱦᱚᱸ ᱟᱞᱮ ᱫᱚ ᱱᱩᱭ ᱜᱮ ᱢᱩᱠᱠᱷᱚᱢᱚᱱᱛᱨᱤ ᱞᱮ ᱧᱮᱞ ᱥᱟᱱᱟᱭᱮᱫ ᱯᱮᱭᱟ᱾ ᱤᱱᱟᱹᱠᱷᱟᱱ ᱟᱵᱚ ᱛᱤᱱᱟᱹᱝ ᱟᱹᱫᱤᱵᱟᱹᱥᱤ ᱠᱚᱣᱟᱜ ᱯᱨᱚᱵᱞᱮᱢ ᱢᱮᱱᱟᱜᱼᱟ, ᱱᱚᱣᱟ ᱥᱚᱞᱵᱷ ᱨᱮᱱᱟᱜ ᱥᱚᱲᱚᱠ ᱩᱰᱩᱠᱚᱜᱼᱟ ᱢᱮᱱᱛᱮ ᱟᱵᱚ ᱵᱚ ᱞᱟᱹᱭ ᱫᱟᱲᱮᱭᱟᱜᱼᱟ᱾ ᱟᱨ ᱵᱟᱝᱠᱷᱟᱱ ᱫᱚ ᱪᱚᱴ ᱢᱟᱹᱪᱤ ᱨᱮᱜᱮ ᱡᱩᱫᱤ ᱟᱯᱱᱟᱨ ᱦᱚᱲ ᱵᱟᱭ ᱛᱟᱦᱮᱱᱟ, ᱛᱚ ᱚᱱᱟ ᱠᱟᱛᱷᱟ ᱪᱤᱠᱟᱹᱛᱮ ᱥᱮᱴᱮᱨᱟᱭ? ᱟᱨ ᱨᱟᱥᱴᱨᱚᱯᱚᱛᱤ ᱦᱚᱸ ᱱᱤᱛᱚᱜ ᱥᱟᱱᱛᱟᱲ ᱜᱮ ᱢᱮᱱᱟᱜ ᱟᱠᱟᱫᱮᱭᱟ᱾ ᱚᱱᱟ ᱤᱫᱤ ᱠᱟᱛᱮ ᱟᱵᱚ ᱱᱚᱸᱰᱮ ᱠᱷᱚᱱ ᱡᱩᱫᱤ ᱟᱵᱚ ᱡᱟᱦᱟᱱᱟᱜ ᱠᱚ ᱡᱤᱱᱤᱥ ᱠᱚ ᱯᱟᱥ ᱠᱟᱛᱮ ᱦᱟᱸᱰᱮ ᱵᱚ ᱵᱷᱮᱡᱟᱭᱟ, ᱟᱵᱚᱣᱟᱜ ᱥᱚᱯᱚᱠᱠᱷᱮ ᱨᱮ ᱦᱤᱡᱩᱜ ᱨᱮᱱᱟᱜ ᱟᱹᱰᱤ ᱥᱚᱢᱵᱷᱟᱵᱚᱱᱟ ᱢᱮᱱᱟᱜᱼᱟ᱾ ᱢᱟᱱᱮ ᱥᱚᱢᱵᱷᱟᱵᱚᱱᱟ ᱱᱚᱝᱠᱟ ᱞᱟᱹᱭ ᱞᱮᱠᱷᱟᱱ ᱡᱮ ᱟᱵᱚ ᱪᱮᱫ ᱞᱮᱠᱟ ᱵᱚ ᱩᱭᱦᱟᱹᱨᱮᱜᱼᱟ, ᱟᱹᱠᱤᱱ ᱦᱚᱸ ᱚᱱᱠᱟ ᱠᱤᱱ ᱩᱭᱦᱟᱹᱨᱟ ᱢᱮᱱᱛᱮ ᱟᱵᱚᱣᱟᱜ ᱯᱟᱹᱛᱭᱟᱹᱣ ᱢᱮᱱᱟᱜᱼᱟ᱾ ᱟᱨ ᱱᱚᱣᱟ ᱥᱤᱫᱷᱟᱹ ᱠᱟᱛᱷᱟ ᱠᱟᱱᱟ, ᱱᱚᱣᱟ ᱩᱭᱦᱟᱹᱨ ᱫᱚᱨᱠᱟᱨᱚᱜ ᱠᱟᱱᱟ᱾ ᱛᱚ ᱚᱱᱟ ᱤᱫᱤ ᱠᱟᱛᱮ ᱟᱯᱮ ᱱᱤᱡᱮ ᱵᱷᱟᱹᱵᱤ ᱯᱮ᱾ ᱠᱤᱪᱷᱩ ᱫᱤᱱ ᱢᱟᱲᱟᱝ ᱨᱮ ᱱᱚᱣᱟ ᱠᱚ ᱠᱷᱚᱵᱚᱨ ᱦᱤᱡᱩᱜ ᱠᱟᱱ ᱛᱟᱦᱮᱸ ᱫᱚ ᱡᱮ ᱢᱚᱱᱛᱨᱤ ᱵᱚᱫᱚᱞ ᱨᱮᱱᱟᱜ ᱠᱚ ᱨᱤᱠᱟᱹᱭᱟ, ᱪᱮᱫ ᱠᱚ ᱦᱟᱱᱟ ᱱᱟᱣᱟ ᱯᱮᱯᱟᱨ ᱢᱤᱰᱤᱭᱟ ᱠᱚᱨᱮ ᱦᱤᱡᱩᱜ ᱠᱟᱱᱟ᱾ ᱛᱚ ᱟᱯᱮ ᱡᱟᱜᱽᱨᱩᱠ ᱨᱮ ᱛᱟᱦᱮᱱ ᱯᱮ᱾ ᱟᱯᱮᱭᱤᱡ ᱢᱚᱱᱛᱨᱤ ᱟᱡ ᱟᱯᱮ ᱥᱟᱶ ᱛᱟᱦᱮᱱ ᱯᱮ, ᱤᱱᱟᱹᱠᱷᱟᱱ ᱩᱱᱤᱜᱮ ᱛᱟᱦᱮᱱᱟᱭ ᱞᱟᱦᱟ ᱛᱮᱦᱚᱸ᱾ ᱡᱟᱦᱟᱸ ᱞᱮᱠᱟ ᱟᱥᱟᱢ ᱥᱮᱫ ᱨᱮ ᱨᱤᱯᱤᱴ ᱮ ᱢᱟᱨᱟᱣ ᱠᱮᱜᱼᱟ ᱦᱮᱢᱚᱱᱛᱚ, ᱟᱨ ᱡᱷᱟᱲᱠᱷᱚᱸᱰ ᱨᱮᱢᱟ ᱟᱡ ᱜᱮ ᱢᱟᱨᱟᱣ, ᱢᱮᱱᱠᱷᱟᱱ ᱡᱷᱟᱲᱠᱷᱚᱸᱰ ᱵᱟᱫ ᱟᱛᱮ ᱟᱵᱚᱣᱟᱜ ᱟᱨ ᱚᱠᱟᱨᱮ ᱤᱭᱟᱹ ᱪᱮᱫ ᱢᱮᱱᱟᱜᱼᱟ? ᱢᱟᱨᱟᱝ ᱢᱟᱹᱪᱤ ᱨᱮ ᱡᱟᱦᱟᱸ ᱯᱳᱭᱞᱳ ᱫᱷᱟᱣ ᱨᱟᱥᱴᱨᱚᱯᱚᱛᱤ ᱥᱟᱶᱛᱮ ᱳᱰᱤᱥᱟ ᱨᱤᱱᱤᱡ ᱢᱩᱠᱠᱷᱚᱢᱚᱱᱛᱨᱤ ᱥᱟᱱᱛᱟᱲ ᱦᱚᱲ ᱦᱩᱭ ᱟᱠᱟᱱ ᱤᱫᱤ ᱠᱟᱛᱮ ᱟᱯᱮ ᱠᱩᱥᱤ ᱨᱮᱱᱟᱜ ᱠᱟᱛᱷᱟ ᱟᱨ ᱨᱟᱹᱥᱠᱟᱹ ᱨᱮᱱᱟᱜ ᱠᱟᱛᱷᱟ ᱠᱟᱱᱟ᱾ ᱟᱯᱮ ᱟᱨ ᱡᱚᱲᱟᱣ ᱡᱚᱯᱲᱟᱣ ᱛᱟᱦᱮᱱ ᱯᱮ, ᱥᱟᱯᱳᱨᱴ ᱯᱮ᱾ ᱟᱨ ᱛᱤᱥ ᱦᱚᱸ ᱟᱞᱚᱯᱮ ᱵᱷᱟᱹᱵᱤᱭᱟ ᱡᱮ ᱨᱟᱡᱽᱱᱤᱛᱤ ᱨᱮ ᱵᱚᱦᱚᱜ ᱵᱟᱹᱧ ᱠᱷᱟᱹᱲᱟ᱾ ᱨᱟᱡᱽᱱᱤᱛᱤ ᱨᱮᱫᱚ ᱵᱚᱦᱚᱜ ᱠᱷᱟᱹᱲ ᱦᱩᱭᱩᱜ ᱜᱮᱭᱟ, ᱛᱚᱵᱮ ᱮᱱᱟᱜ ᱜᱮ ᱟᱯᱱᱟᱨᱟᱜ ᱥᱩᱵᱤᱫᱷᱟ ᱥᱩᱡᱳᱜᱽ ᱮᱢ ᱧᱟᱢᱟ᱾ ᱟᱨ ᱡᱩᱫᱤ ᱚᱱᱟ ᱨᱮᱜᱮ ᱟᱢᱟᱜ ᱵᱚᱦᱚᱜ ᱵᱟᱢ ᱠᱷᱟᱹᱲᱟ, ᱛᱚᱵᱮ ᱫᱚ ᱟᱢ ᱵᱷᱳᱴ ᱦᱤᱞᱳᱜ ᱯᱚᱭᱥᱟ ᱴᱟᱠᱟ ᱠᱚ ᱫᱷᱚᱨᱟᱣ ᱟᱢᱟ, ᱵᱷᱳᱴ ᱮᱢ ᱮᱢ ᱛᱮᱢ ᱨᱩᱣᱟᱹᱲ ᱦᱤᱡᱩᱜᱼᱟ᱾ ᱟᱨ 5 ᱵᱚᱪᱷᱚᱨ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱮᱱᱟᱜ ᱦᱤᱥᱟᱹᱵ ᱠᱤᱛᱟᱹᱵ ᱟᱢ ᱪᱮᱫ ᱦᱚᱸ ᱵᱟᱢ ᱫᱚᱦᱚ ᱫᱟᱲᱮᱭᱟᱜᱼᱟ᱾ ᱚᱲᱟᱜ ᱮᱢ ᱧᱟᱢ ᱠᱮᱫ, ᱨᱟᱥᱚᱱ ᱮᱢ ᱧᱟᱢ ᱠᱮᱫ, ᱟᱨ ᱡᱟᱦᱟᱱᱟᱜ ᱥᱩᱵᱤᱫᱷᱟ ᱥᱩᱡᱳᱜᱽ ᱮᱢ ᱧᱟᱢ ᱠᱮᱫ, ᱚᱲᱟᱜ ᱮᱢ ᱧᱟᱢ ᱠᱮᱫ, ᱪᱮᱫ ᱦᱚᱸ ᱱᱚᱣᱟ ᱨᱮᱱᱟᱜ ᱦᱤᱥᱟᱹᱵ ᱟᱢ ᱵᱟᱢ ᱵᱟᱲᱟᱭ ᱠᱟᱜᱼᱟ᱾ ᱟᱢ ᱱᱚᱣᱟ ᱨᱮᱜᱮ ᱪᱟᱞᱟᱣ ᱜᱮ ᱵᱟᱢ ᱪᱟᱞᱟᱣ ᱟᱠᱟᱱᱟ, ᱟᱨ ᱪᱤᱠᱟᱹᱛᱮᱢ ᱵᱟᱲᱟᱭᱟ? ᱛᱚ ᱚᱱᱟ ᱤᱫᱤ ᱠᱟᱛᱮ ᱱᱚᱣᱟ ᱨᱮ ᱪᱟᱞᱟᱜ ᱛᱟᱵᱚᱱ ᱯᱮ ᱟᱨ ᱱᱚᱣᱟ ᱨᱮᱱᱟᱜ ᱠᱟᱛᱷᱟ ᱵᱟᱲᱟᱭ ᱯᱮ᱾ ᱱᱤᱛᱚᱜ ᱢᱟ ᱤᱭᱩᱴᱩᱵᱽ ᱢᱮᱱᱟᱜᱼᱟ, ᱯᱷᱮᱥᱵᱩᱠ ᱢᱮᱱᱟᱜᱼᱟ, ᱛᱤᱱᱟᱹᱜ ᱯᱨᱚᱠᱟᱨ ᱥᱳᱥᱟᱞ ᱢᱤᱰᱤᱭᱟ ᱢᱮᱱᱟᱜᱼᱟ, ᱚᱱᱟ ᱠᱚᱨᱮ ᱠᱷᱚᱱ ᱦᱚᱸ ᱢᱩᱠᱷᱭᱚᱢᱚᱱᱛᱨᱤᱭᱟᱜ ᱠᱟᱛᱷᱟ, ᱛᱟᱨᱯᱚᱨᱮ ᱟᱵᱚ ᱟᱹᱰᱤ ᱰᱷᱮᱨ ᱟᱹᱫᱤᱵᱟᱹᱥᱤ ᱢᱚᱱᱛᱨᱤ ᱢᱮᱱᱟᱜ ᱟᱠᱟᱫ ᱠᱚᱣᱟ ᱱᱤᱛᱚᱜ, ᱡᱟᱭᱜᱟ ᱡᱚᱢᱤ ᱤᱫᱤ ᱠᱟᱛᱮ ᱦᱚᱸ ᱢᱚᱱᱛᱨᱤ, ᱩᱱᱠᱩ ᱪᱮᱫ ᱠᱚ ᱞᱟᱹᱭᱮᱜᱼᱟ ᱡᱮ ᱱᱤᱛᱚᱜ ᱟᱹᱰᱤ ᱞᱚᱜᱚᱱ ᱞᱚᱜᱚᱱ ᱥᱩᱵᱤᱫᱷᱟ ᱦᱩᱭᱩᱜᱼᱟ ᱢᱮᱱᱛᱮ ᱠᱟᱛᱷᱟ ᱠᱚ ᱞᱟᱹᱭᱮᱜᱼᱟ᱾ ᱛᱚ ᱚᱱᱟ ᱢᱟ ᱟᱯᱱᱟᱨ ᱠᱚ ᱞᱟᱹᱜᱤᱫ ᱵᱷᱟᱹᱜᱤ, ᱢᱮᱱᱠᱷᱟᱱ ᱩᱭᱦᱟᱹᱨ ᱫᱚᱦᱚᱭ ᱛᱟᱵᱚᱱ ᱟᱨ ᱟᱯᱮ ᱵᱷᱟᱹᱵᱤ ᱯᱮ ᱡᱮ ᱟᱯᱮ ᱚᱠᱚᱭ ᱯᱮ ᱜᱚᱲᱚᱣᱟᱭ ᱠᱷᱟᱱ ᱚᱠᱟ ᱞᱮᱠᱟᱱᱟᱜ ᱥᱩᱵᱤᱫᱷᱟ ᱥᱩᱡᱳᱜᱽ ᱯᱮ ᱧᱟᱢᱟ᱾ ᱞᱟᱦᱟ ᱛᱮᱱᱟᱜ ᱟᱨ ᱱᱤᱛᱚᱜᱟᱜ, ᱞᱟᱦᱟ ᱛᱮᱱᱤᱡ ᱥᱚᱨᱠᱟᱨ ᱪᱮᱫ ᱮ ᱤᱭᱟᱹ ᱵᱮᱱᱟᱣ ᱞᱮᱫᱼᱟ, ᱟᱯᱮ ᱫᱤᱥᱟᱹ ᱟᱠᱟᱫ ᱜᱮᱭᱟ᱾ ᱟᱹᱫᱤᱵᱟᱹᱥᱤ ᱦᱚᱲ ᱡᱟᱭᱜᱟ ᱠᱚ ᱟᱹᱠᱷᱨᱤᱧ ᱫᱟᱲᱮᱭᱟᱜᱼᱟ᱾ ᱪᱤᱞᱤ ᱴᱷᱮᱱ? ᱪᱷᱟᱹᱛᱤᱠ ᱴᱷᱮᱱ᱾ ᱠᱤᱪᱷᱤ ᱞᱟᱦᱟ ᱵᱚᱨᱥᱚ ᱜᱮ ᱪᱷᱟᱹᱛᱤᱠ ᱠᱚ ᱠᱤᱨᱤᱧ ᱫᱟᱲᱮᱭᱟᱜ ᱠᱟᱱ ᱛᱟᱦᱮᱸᱫ, ᱟᱨ ᱱᱩᱠᱩ ᱢᱟᱥᱛᱚ ᱦᱚᱲ ᱠᱚᱦᱚᱸ ᱠᱚ ᱠᱤᱨᱤᱧ ᱫᱟᱲᱮᱭᱟᱜ ᱠᱟᱱ ᱛᱟᱦᱮᱸᱫ ᱛᱮ ᱛᱤᱱᱟᱹᱝ ᱦᱚᱲᱟᱜ ᱡᱟᱭᱜᱟ ᱵᱟᱹᱰᱤ ᱠᱚᱢ ᱟᱠᱟᱱᱟ, ᱵᱟᱲᱟᱭ ᱠᱟᱜ ᱜᱮᱭᱟ ᱯᱮ᱾ ᱛᱚ ᱱᱤᱭᱟᱹ ᱯᱚᱨᱮ ᱡᱩᱫᱤ ᱫᱩᱥᱨᱟᱹ ᱟᱨᱦᱚᱸ ᱠᱚ ᱠᱤᱨᱤᱧ ᱫᱟᱲᱮᱭᱟᱜᱼᱟ, ᱛᱚ ᱨᱮᱸᱜᱮᱡ ᱦᱚᱲᱟᱜ ᱫᱚ ᱨᱮᱸᱜᱮᱡ ᱜᱮᱠᱚ ᱛᱟᱦᱮᱱᱟ᱾ ᱱᱚᱣᱟ ᱡᱟᱭᱜᱟ ᱡᱟᱦᱟᱸ ᱠᱚ ᱫᱮᱠᱷᱟᱭᱮᱫᱼᱟ, ᱱᱚᱣᱟ ᱦᱚᱸ ᱵᱟᱝ ᱛᱟᱦᱮᱱ ᱛᱟᱠᱚᱣᱟ᱾ ᱦᱤᱡᱩᱜ ᱠᱟᱱ ᱫᱤᱱ ᱨᱮ ᱵᱷᱩᱢᱤᱦᱤᱱ ᱱᱚᱣᱟ ᱛᱮᱠᱚ ᱛᱟᱦᱮᱱᱟ᱾ ᱛᱚ ᱱᱚᱝᱠᱟ ᱟᱯᱮ ᱧᱮᱞ ᱥᱟᱱᱟᱭᱮᱫ ᱯᱮᱭᱟ ᱠᱤ? ᱵᱟᱝᱟ ᱥᱮ? ᱛᱚ ᱟᱯᱮ ᱱᱚᱣᱟ ᱥᱟᱞᱟᱜ ᱡᱚᱲᱟᱣ ᱨᱮ ᱛᱟᱦᱮᱱ ᱯᱮ᱾ ᱵᱷᱩᱢᱤᱦᱤᱱ ᱵᱟᱝ ᱛᱟᱦᱮᱸ ᱥᱟᱱᱟᱭᱮᱫ ᱠᱷᱟᱱ ᱫᱚ ᱡᱟᱦᱟᱸ ᱵᱤᱡᱮᱯᱤ ᱥᱚᱨᱠᱟᱨᱮ ᱞᱟᱹᱭ ᱞᱮᱫᱼᱟ, ᱪᱮᱫ ᱚᱠᱛᱚ ᱧᱮᱞᱮᱜᱼᱟ ᱥᱮ ᱟᱵᱚ ᱫᱩᱥᱨᱟᱹ ᱵᱚ ᱛᱷᱤᱨ ᱮᱱ ᱠᱷᱟᱹᱛᱤᱨ ᱵᱟᱭ ᱨᱚᱲ ᱨᱩᱣᱟᱹᱲᱮᱜᱼᱟ, ᱯᱮᱥᱟ ᱟᱹᱭᱤᱱᱮ ᱞᱟᱹᱜᱩᱭᱟ ᱢᱮᱱᱛᱮ᱾ ᱢᱮᱱᱠᱷᱟᱱ ᱡᱷᱟᱲᱠᱷᱚᱸᱰ ᱥᱚᱨᱠᱟᱨ ᱫᱚ ᱟᱹᱰᱤ ᱥᱟᱞ ᱯᱩᱭᱞᱩ ᱠᱷᱚᱱ ᱞᱟᱹᱭ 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 ᱛᱮ ᱱᱚᱜᱼᱚᱭ ᱠᱤᱪᱷᱩ ᱵᱚᱨᱥᱚ ᱞᱟᱦᱟᱜᱮ ᱥᱮ ᱠᱤᱪᱷᱩ ᱫᱤᱱ ᱞᱟᱦᱟᱜᱮ ᱠᱤᱪᱷᱩ ᱜᱟᱱ, ᱢᱟᱱᱮ, ᱪᱮᱫ ᱠᱚ ᱞᱟᱹᱭᱟ, ᱠᱤᱪᱷᱩ ᱜᱟᱱ ᱱᱤᱭᱚᱢᱮ ᱞᱟᱹᱜᱩ ᱟᱠᱟᱫ, ᱡᱚᱛᱚ ᱟᱨ ᱡᱚᱛᱚ ᱵᱟᱝ ᱟᱛᱮ ᱦᱚᱸ ᱠᱤᱪᱷᱩ ᱜᱟᱱᱮ ᱞᱟᱹᱜᱩ᱾ ᱟᱵᱚ ᱳᱰᱤᱥᱟ ᱨᱮᱦᱚᱸ ᱤᱱᱠᱟᱹ ᱨᱮᱦᱚᱸ ᱞᱟᱹᱜᱩᱜ ᱠᱟᱱ ᱫᱚᱨᱠᱟᱨᱚᱜ ᱠᱟᱱᱟ᱾ ᱠᱟᱹᱡ ᱠᱟᱹᱡ ᱛᱮ ᱞᱟᱹᱜᱩ ᱞᱮᱱᱠᱷᱟᱱ ᱟᱵᱚᱣᱟᱜ ᱢᱟᱜᱽ ᱤᱫᱤᱜᱼᱟ, ᱰᱷᱮᱨ ᱤᱫᱤᱜᱼᱟ, ᱛᱚ ᱥᱚᱢᱯᱩᱨᱱᱚ ᱦᱚᱸ ᱞᱟᱹᱜᱩ ᱫᱟᱲᱮᱭᱟᱜᱼᱟ᱾ ᱟᱨ ᱪᱮᱫᱟᱜ ᱥᱮ ᱱᱚᱣᱟ ᱠᱚ ᱞᱟᱹᱜᱩ ᱞᱮᱱᱠᱷᱟᱱ ᱟᱵᱚ ᱞᱟᱹᱜᱤᱫ ᱥᱩᱵᱤᱫᱷᱟ ᱦᱩᱭᱩᱜᱼᱟ᱾ ᱟᱨ ᱩᱱᱤ ᱥᱚᱨᱠᱟᱨ ᱜᱮ ᱚᱱᱟ ᱡᱟᱭᱜᱟ ᱵᱟᱹᱠᱷᱨᱟᱹ ᱵᱤᱡᱮᱯᱤ ᱜᱮ ᱵᱤᱨᱳᱫᱷ ᱠᱮᱫ ᱯᱚᱨᱮᱛᱮ ᱚᱱᱟ ᱠᱚ ᱯᱨᱚᱛᱭᱟᱦᱟᱨ ᱠᱮᱫᱼᱟ ᱟᱨ ᱠᱚ ᱵᱚᱱᱫ ᱟᱠᱟᱫᱼᱟ᱾ ᱵᱟᱰᱟᱭ ᱠᱟᱜ ᱯᱮ᱾ ᱟᱨ ᱱᱤᱛᱚᱜ ᱫᱚ ᱱᱤᱭᱚᱢ ᱠᱟᱹᱱᱩᱱ ᱠᱚ ᱠᱮᱴᱮᱡ ᱪᱟᱵᱟ ᱟᱠᱟᱱᱟ᱾ ᱛᱚ ᱚᱱᱟ ᱵᱟᱰᱟᱭ ᱯᱮ ᱟᱨ ᱵᱩᱡᱷᱟᱹᱣ ᱯᱮ ᱟᱨ ᱡᱟᱜᱽᱨᱩᱠ ᱨᱮ ᱛᱟᱦᱮᱱ ᱯᱮ᱾ ᱛᱮᱦᱮᱧᱟᱜ ᱵᱷᱤᱰᱤᱭᱳ ᱫᱚ ᱱᱟᱦᱟᱜ ᱵᱟᱹᱲᱛᱤ ᱫᱚ ᱵᱟᱹᱧ ᱡᱤᱞᱤᱧ ᱛᱟᱵᱚᱱᱟ, ᱪᱮᱫᱟᱜ ᱥᱮ ᱮᱴᱟᱜ ᱠᱟᱹᱢᱤ ᱠᱚ ᱛᱟᱦᱮᱸ ᱠᱟᱱᱟ᱾ ᱛᱚ ᱱᱚᱣᱟ ᱠᱟᱹᱢᱤ ᱵᱟᱨᱟᱵᱟᱹᱨᱤ ᱵᱷᱤᱛᱤᱨ ᱵᱟᱦᱮᱨ ᱠᱚᱛᱮ ᱜᱮ ᱵᱷᱤᱰᱤᱭᱳ ᱫᱤᱱᱟᱢ ᱫᱤᱱ ᱵᱟᱝ ᱵᱮᱱᱟᱣ ᱦᱩᱭᱩᱜ ᱠᱟᱱᱟ᱾ ᱛᱚ ᱚᱱᱟ ᱠᱷᱟᱹᱛᱤᱨ ᱨᱤᱠᱟᱹᱭᱟᱹᱧ ᱛᱟᱵᱚᱱ ᱯᱮ, ᱟᱯᱮᱭᱟᱜ ᱥᱟᱯᱳᱨᱴ ᱠᱚ ᱱᱚᱝᱠᱟ ᱜᱮ ᱫᱤᱱ ᱵᱮᱱᱟᱣ ᱟᱠᱟ ᱛᱟᱦᱮᱱ ᱠᱷᱟᱱ ᱫᱚ ᱫᱤᱱᱟᱹᱢ ᱦᱤᱞᱳᱜ ᱜᱮ 10-15 ᱢᱤᱱᱤᱴ ᱨᱮᱱᱟᱜ ᱵᱷᱤᱰᱤᱭᱳ ᱟᱯᱮ ᱥᱟᱶᱛᱮᱧ ᱥᱮᱭᱟᱨ ᱛᱟᱵᱚᱱᱟ᱾ ᱛᱚ ᱟᱹᱫᱤᱵᱟᱹᱥᱤ ᱥᱟᱱᱛᱟᱲ ᱦᱚᱲ ᱡᱩᱢᱤᱫ ᱨᱮ ᱛᱟᱦᱮᱱ ᱯᱮ ᱟᱨ ᱦᱟᱱᱛᱮ ᱱᱟᱛᱮ ᱵᱟᱝ ᱪᱟᱞᱟᱣ ᱟᱛᱮ ᱢᱤᱫ ᱨᱮ ᱟᱨ ᱯᱚᱴᱟᱣ ᱡᱚᱴᱟᱣ ᱨᱮ ᱛᱟᱦᱮᱱ ᱯᱮ ᱟᱨ ᱟᱯᱮᱭᱟᱜ ᱟᱹᱭᱫᱟᱹᱨᱤ ᱠᱚᱭ ᱡᱚᱝ ᱟᱞᱚᱯᱮ ᱰᱷᱤᱞᱟᱹᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱠᱮᱜᱼᱟ᱾ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ᱾